ᱥᱟᱹᱜᱩᱱ ᱫᱟᱨᱟᱢ᱾ ᱛᱮᱦᱮᱧ ᱱᱚᱣᱟ ᱯᱨᱤᱯᱳᱡᱤᱥᱚᱱ ᱨᱮᱱᱟᱜ ᱫᱚᱥᱟᱨ ᱵᱷᱤᱰᱤᱭᱳ ᱨᱮ ᱛᱮᱦᱮᱧ ᱟᱨᱚ ᱠᱤᱪᱷᱩ ᱯᱨᱤᱯᱳᱡᱤᱥᱚᱱ ᱤᱫᱤ ᱠᱟᱛᱮ ᱵᱚᱱ ᱥᱮᱬᱟᱭᱟ᱾ ᱞᱟᱦᱟ ᱦᱤᱞᱳᱜ ᱯᱮᱭᱟ ᱯᱨᱤᱯᱳᱡᱤᱥᱚᱱ ᱤᱫᱤ ᱠᱟᱛᱮ ᱵᱚᱱ ᱥᱮᱬᱟ ᱟᱠᱟᱫᱟ᱾ ᱛᱮᱦᱮᱧ ᱫᱚ ᱟᱨᱚ ᱯᱮᱭᱟ ᱯᱩᱱᱭᱟ ᱜᱟᱱ ᱵᱚᱱ ᱥᱮᱬᱟ ᱞᱮᱜᱮ᱾ ᱫᱮᱞᱟ ᱛᱟᱦᱞᱮ, ᱱᱚᱰᱮ ᱧᱮᱞ ᱛᱟᱵᱚᱱ ᱯᱮ, ᱯᱳᱭᱞᱳ ᱨᱮᱜᱮ ᱦᱮᱱᱟᱜᱼᱟ TO, two. Two preposition ᱤᱫᱤ ᱠᱟᱛᱮ ᱜᱮ ᱛᱮᱦᱮᱧ ᱫᱚᱵᱚᱱ ᱥᱮᱬᱟᱭᱟ᱾ ᱯᱳᱭᱞᱳ ᱴᱩ ᱨᱮᱱᱟᱜ ᱡᱟᱦᱟᱸ ᱞᱟᱜᱟᱛ, ᱚᱱᱟ ᱫᱚ ᱦᱩᱭᱩᱜ ᱠᱟᱱᱟ ᱰᱤᱨᱮᱠᱥᱚᱱ᱾ ᱰᱤᱨᱮᱠᱥᱚᱱ ᱢᱮᱱᱮᱫ ᱫᱚ ᱦᱩᱭᱩᱜ ᱠᱟᱱᱟ ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱜ᱾ ᱢᱟᱱᱮ ᱴᱩ ᱫᱚ ᱡᱚᱠᱷᱚᱱ ᱪᱟᱞᱟᱣ ᱚᱠᱛᱚ ᱜᱮ ᱵᱮᱵᱚᱦᱟᱨᱚᱜᱼᱟ᱾ ᱡᱮᱢᱚᱱ, I go to school᱾ ᱛᱟᱦᱞᱮ ᱱᱩᱭ ᱤᱧ ᱥᱠᱩᱞᱤᱧ ᱪᱟᱞᱟᱜ ᱠᱟᱱᱟ, ᱱᱚᱜᱼᱚᱭ ᱜᱳ ᱴᱩ, ᱱᱚᱜᱼᱚ ᱱᱚᱝᱠᱟᱱ ᱠᱷᱮᱛᱨᱮ ᱱᱚᱣᱟ ᱴᱩ ᱰᱤᱨᱮᱠᱥᱚᱱ ᱥᱮ ᱢᱤᱫ ᱴᱷᱮᱱ ᱠᱷᱚᱱᱟᱜ ᱟᱨ ᱢᱤᱫ ᱴᱷᱮᱱ ᱪᱟᱞᱟᱜ ᱥᱚᱢᱚᱭ ᱵᱮᱵᱚᱦᱟᱨᱚᱜᱼᱟ᱾ ᱡᱮᱢᱚᱱ ᱴᱩ ᱦᱳᱢ ᱥᱮ ᱚᱲᱟᱜ ᱪᱟᱞᱟᱜ ᱥᱚᱢᱚᱭ, ᱱᱚᱜᱼᱚ ᱱᱚᱝᱠᱟ ᱜᱮ ᱟᱨᱚ ᱟᱭᱢᱟ ᱡᱟᱭᱜᱟ ᱠᱚᱨᱮ ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱜ ᱥᱚᱢᱚᱭ ᱫᱚ ᱱᱚᱣᱟ ᱴᱩ ᱵᱚᱱ ᱵᱮᱵᱚᱦᱟᱨᱟ᱾ ᱫᱚᱥᱟᱨ ᱡᱟᱦᱟᱸ ᱞᱟᱜᱟᱛ, ᱚᱱᱟ ᱫᱚ ᱦᱩᱭᱩᱜ ᱠᱟᱱᱟ ᱯᱟᱨᱯᱟᱥ ᱥᱮ ᱠᱷᱟᱹᱛᱤᱨ᱾ ᱪᱮᱫ ᱞᱮᱠᱟ ᱠᱷᱟᱹᱛᱤᱨ? ᱡᱮᱢᱚᱱ ᱡᱟᱦᱟᱸᱭ ᱜᱮ ᱤᱱᱵᱷᱟᱭᱤᱴ ᱠᱟᱫᱮᱭᱟᱠᱚ, ᱪᱮᱫ ᱠᱷᱟᱹᱛᱤᱨ? To dinner, invite to dinner ᱚᱛᱷᱚᱵᱟ ᱤᱱᱵᱷᱟᱭᱴᱮᱰ ᱴᱩ ᱰᱤᱱᱟᱨ᱾ ᱛᱟᱦᱞᱮ ᱱᱚᱜᱼᱚᱭ ᱠᱷᱟᱹᱛᱤᱨ, ᱢᱟᱱᱮ ᱰᱤᱱᱟᱨ ᱞᱟᱹᱜᱤᱫ ᱠᱚ ᱤᱱᱵᱷᱟᱭᱤᱴ ᱠᱟᱫᱮᱭᱟ᱾ ᱱᱚᱜᱼᱚ ᱱᱚᱝᱠᱟ ᱜᱮ ᱟᱨᱚ ᱡᱟᱦᱟᱸ ᱛᱮᱥᱟᱨ ᱞᱟᱜᱟᱛ, ᱚᱱᱟ ᱫᱚ ᱦᱩᱭᱩᱜ ᱠᱟᱱᱟ ᱰᱤᱭᱩᱨᱮᱥᱚᱱ ᱥᱮ ᱵᱟᱝ ᱥᱟᱱᱛᱟᱲᱤ ᱛᱮᱫᱚ ᱡᱟᱦᱟᱸ ᱵᱚᱱ ᱞᱟᱹᱭᱫᱟ ᱢᱤᱫ ᱚᱠᱛᱚ ᱫᱷᱩᱨᱤᱭᱟᱹ᱾ ᱪᱮᱫ ᱞᱮᱠᱟ ᱢᱤᱫ ᱚᱠᱛᱚ ᱫᱷᱩᱨᱤᱭᱟᱹ? ᱡᱮᱢᱚᱱ ᱢᱤᱫᱴᱮᱱ ᱚᱠᱛᱚ ᱠᱷᱚᱱ, ᱥᱮᱛᱟᱜ 10 ᱵᱟᱡᱟᱜ ᱠᱷᱚᱱ ᱛᱤᱠᱤᱱ 12 ᱵᱟᱡᱟᱜ ᱫᱷᱟᱹᱵᱤᱡ, 10 AM to 12 PM, ᱦᱚᱸ ᱚᱱᱠᱟ, ᱢᱟᱱᱮ ᱢᱤᱫᱴᱮᱱ ᱚᱠᱛᱚ ᱫᱷᱩᱨᱤᱭᱟᱹ ᱦᱩᱭᱩᱜ ᱠᱟᱱᱟ 10ᱴᱟ ᱠᱷᱚᱱᱟᱜ 12ᱴᱟ᱾ ᱚᱱᱠᱟᱜᱮ ᱟᱨᱚ ᱡᱩᱫᱤ ᱵᱚᱱ ᱞᱟᱹᱭᱟ ᱡᱮ ᱢᱚᱱᱰᱮ ᱴᱩ ᱳᱭᱮᱰᱱᱮᱥᱰᱮ, ᱱᱚᱣᱟ ᱦᱚᱸ ᱥᱳᱢᱵᱟᱨ ᱠᱷᱚᱱᱟᱜ ᱵᱩᱫᱷᱵᱟᱨ ᱫᱷᱟᱹᱵᱤᱡ ᱵᱩᱡᱷᱟᱹᱜ ᱠᱟᱱᱟ᱾ ᱦᱚᱸᱜᱼᱚ ᱱᱚᱝᱠᱟ ᱛᱮᱥᱟᱨ ᱞᱟᱜᱟᱫ ᱡᱟᱦᱟᱸ ᱵᱚᱱ ᱧᱮᱞ ᱮᱫᱟ, ᱚᱱᱟ ᱫᱚ ᱦᱩᱭᱩᱜ ᱠᱟᱱᱟ ᱰᱤᱭᱩᱨᱮᱥᱚᱱ, ᱢᱟᱱᱮ ᱢᱤᱫᱴᱮᱱ ᱚᱠᱛᱚ ᱫᱷᱩᱨᱤᱭᱟᱹ ᱦᱩᱭᱩᱜᱼᱟ᱾ ᱟᱨ ᱯᱩᱱᱟᱜ ᱡᱟᱦᱟᱸ ᱞᱟᱜᱟᱫ, ᱚᱱᱟ ᱫᱚ ᱦᱩᱭᱩᱜ ᱠᱟᱱᱟ ᱢᱟᱨᱟᱝ ᱦᱩᱰᱤᱧ᱾ ᱡᱮᱢᱚᱱ ᱡᱩᱱᱤᱭᱟᱨ ᱴᱩ, ᱢᱟᱱᱮ ᱡᱟᱦᱟᱸᱭ ᱠᱷᱚᱱᱟᱜ ᱦᱚᱭᱛᱳ ᱦᱩᱰᱤᱧ ᱜᱮᱭᱟᱭ, ᱩᱱ ᱫᱚ ᱡᱩᱱᱤᱭᱟᱨ ᱴᱩ ᱚᱛᱷᱚᱵᱟ ᱥᱤᱱᱤᱭᱟᱨ ᱴᱩ, ᱦᱚᱸᱜᱼᱚ ᱱᱚᱝᱠᱟᱱ ᱠᱷᱮᱛᱨᱮ ᱵᱮᱵᱚᱦᱟᱨᱚᱜᱼᱟ᱾ ᱡᱮ junior to dash, Rammohan junior two Vidyasagar ᱚᱛᱷᱚᱵᱟ ᱵᱤᱫᱽᱫᱟᱥᱟᱜᱚᱨ ᱥᱤᱱᱤᱭᱟᱨ ᱴᱩ ᱨᱟᱢᱢᱳᱦᱚᱱ, ᱦᱚᱸᱜᱼᱚ ᱱᱚᱝᱠᱟᱱ ᱠᱷᱮᱛᱨᱮ ᱱᱚᱣᱟ ᱴᱩ ᱵᱚᱱ ᱵᱮᱵᱚᱦᱟᱨᱟ᱾ ᱢᱟᱨᱟᱝ ᱦᱩᱰᱤᱧ ᱵᱚᱭᱚᱥ ᱨᱮ, ᱢᱟᱨᱟᱝ ᱦᱩᱰᱤᱧ ᱵᱚᱭᱚᱥ ᱠᱷᱮᱛᱨᱮ ᱡᱩᱫᱤ ᱢᱟᱨᱟᱝ ᱦᱩᱰᱤᱧᱚᱜᱼᱟ ᱩᱱ ᱥᱚᱢᱚᱭ᱾ ᱱᱤᱭᱟᱹ ᱫᱚᱵᱚᱱ ᱧᱮᱞ ᱠᱮᱫᱟ ᱴᱩ ᱯᱨᱤᱯᱳᱡᱤᱥᱚᱱ ᱨᱮᱱᱟᱜ ᱞᱟᱜᱟᱛ ᱠᱚ᱾ ᱱᱤᱛᱚᱜ ᱫᱚᱵᱚᱱ ᱧᱮᱞᱟ ᱯᱷᱨᱚᱢ, ᱱᱚᱣᱟ ᱯᱷᱨᱚᱢ ᱯᱨᱤᱯᱳᱡᱤᱥᱚᱱ ᱨᱮᱱᱟᱜ ᱞᱟᱜᱟᱛ᱾ ᱱᱚᱣᱟ ᱫᱚ ᱯᱳᱭᱞᱳ ᱨᱮ ᱡᱟᱦᱟᱸ ᱦᱮᱱᱟᱜᱼᱟ, ᱚᱱᱟ ᱫᱚ ᱦᱩᱭᱩᱜ ᱠᱟᱱᱟ ᱰᱤᱨᱮᱠᱥᱚᱱ᱾ ᱴᱩ ᱨᱮᱦᱚᱸ ᱵᱚᱱ ᱧᱮᱞ ᱞᱮᱫᱟ ᱰᱤᱨᱮᱠᱥᱚᱱ, ᱚᱱᱟ ᱫᱚ ᱢᱤᱫ ᱴᱷᱮᱱ ᱠᱷᱚᱱᱟᱜ ᱟᱨ ᱢᱤᱫ ᱴᱷᱮᱱ ᱪᱟᱞᱟᱜ᱾ ᱦᱚᱸᱜᱼᱚ ᱱᱚᱰᱮ ᱡᱟᱦᱟᱸ ᱦᱮᱱᱟᱜᱼᱟ, ᱱᱚᱰᱮ ᱫᱚ ᱦᱩᱭᱩᱜ ᱠᱟᱱᱟ ᱡᱟᱦᱟᱸ ᱠᱷᱚᱱᱟᱜ, ᱢᱟᱱᱮ ᱢᱤᱫ ᱴᱷᱮᱱ ᱠᱷᱚᱱᱟᱜ᱾ ᱦᱚᱭᱛᱳ ᱱᱚᱰᱮ ᱫᱚ ᱤᱧ ᱥᱠᱩᱞᱤᱧ ᱪᱟᱞᱟᱜ ᱠᱟᱱᱟ, ᱴᱩ ᱡᱚᱠᱷᱚᱱ ᱵᱚᱱ ᱵᱮᱵᱚᱦᱟᱨ ᱠᱟᱫᱟ, ᱱᱚᱣᱟ ᱫᱚ ᱚᱲᱟᱜ ᱠᱷᱚᱱᱟᱜ ᱥᱠᱩᱞᱤᱧ ᱪᱟᱞᱟᱜ ᱠᱟᱱᱟ, ᱚᱲᱟᱜ ᱠᱷᱚᱱ, ᱚᱱᱮ ᱩᱱ ᱥᱚᱢᱚᱭ ᱱᱚᱣᱟ ᱯᱷᱨᱚᱢ ᱠᱟᱛᱷᱟ ᱫᱚᱵᱚᱱ ᱵᱮᱵᱚᱦᱟᱨᱟ᱾ ᱯᱷᱨᱚᱢ ᱦᱳᱢ, ᱚᱛᱷᱚᱵᱟ ᱥᱠᱩᱞ ᱠᱷᱚᱱ ᱚᱲᱟᱜ ᱤᱧ ᱪᱟᱞᱟᱜ ᱠᱟᱱᱟ, ᱯᱷᱨᱚᱢ ᱥᱠᱩᱞ, ᱢᱟᱱᱮ ᱡᱟᱦᱟᱸ ᱠᱷᱚᱱ ᱟᱨ ᱢᱤᱫ ᱡᱟᱭᱜᱟ ᱨᱮ ᱪᱟᱞᱟᱜ ᱥᱚᱢᱚᱭ ᱚᱱᱟ ᱠᱷᱚᱱ ᱡᱟᱦᱟᱸ ᱵᱚᱱ ᱵᱮᱵᱚᱦᱟᱨ ᱮᱫᱟ ᱥᱟᱱᱛᱟᱲ ᱛᱮ, ᱚᱱᱟ ᱫᱚ ᱱᱚᱰᱮ ᱯᱷᱨᱚᱢ ᱯᱨᱤᱯᱳᱡᱤᱥᱚᱱ ᱦᱤᱥᱟᱹᱵ ᱛᱮ ᱵᱮᱵᱚᱦᱟᱨᱚᱜᱼᱟ᱾ ᱟᱨ ᱱᱚᱣᱟ ᱨᱮᱱᱟᱜ ᱫᱚᱥᱟᱨ ᱡᱟᱦᱟᱸ ᱞᱟᱜᱟᱛ, ᱚᱱᱟ ᱫᱚ ᱦᱩᱭᱩᱜ ᱠᱟᱱᱟ ᱡᱟᱦᱟᱱᱟᱜ ᱠᱷᱚᱱᱟᱜ᱾ ᱡᱟᱦᱟᱱᱟᱜ ᱠᱷᱚᱱᱟᱜ ᱫᱚ ᱪᱮᱫ ᱞᱮᱠᱟ? ᱡᱮᱢᱚᱱ ᱮᱵᱥᱮᱱᱴ ᱯᱷᱨᱚᱢ ᱢᱚᱱᱰᱮ᱾ ᱛᱟᱦᱞᱮ ᱥᱠᱩᱞ ᱨᱮ ᱢᱚᱱᱰᱮ ᱠᱷᱚᱱᱟᱜ ᱮᱵᱥᱮᱱᱴ ᱦᱮᱱᱟᱭᱟ, ᱢᱚᱱᱰᱮ ᱠᱷᱚᱱᱟᱜ ᱮᱵᱥᱮᱱᱴ ᱦᱮᱱᱟᱭᱟ, ᱦᱚᱸᱜᱼᱚ ᱱᱚᱝᱠᱟᱱ ᱠᱷᱮᱛᱨᱮ ᱱᱚᱣᱟ ᱯᱷᱨᱚᱢ ᱵᱚᱱ ᱵᱮᱵᱚᱦᱟᱨᱟ᱾ ᱚᱛᱷᱚᱵᱟ ᱵᱚᱱ ᱞᱟᱹᱭ ᱫᱟᱲᱮᱭᱟᱜᱼᱟ ᱥᱮᱯᱷ ᱯᱷᱨᱚᱢ ᱠᱳᱞᱰ, ᱛᱟᱦᱞᱮ ᱨᱮᱭᱟᱲ ᱞᱟᱜᱟᱣ ᱠᱷᱚᱱᱟᱜ ᱵᱟᱧᱪᱟᱜ ᱞᱟᱹᱜᱤᱫ ᱯᱷᱨᱚᱢ, ᱦᱚᱸᱜᱼᱚ ᱱᱚᱝᱠᱟᱱᱟᱜ ᱡᱟᱦᱟᱱᱟᱜ ᱠᱷᱚᱱᱟᱜ ᱵᱟᱧᱪᱟᱜ, ᱱᱚᱣᱟ ᱫᱚ ᱥᱮᱵᱷ ᱥᱮ ᱵᱟᱧᱪᱟᱣ, ᱚᱱᱮ ᱚᱱᱟ ᱠᱷᱮᱛᱨᱮ ᱯᱷᱨᱚᱢ ᱵᱚᱱ ᱵᱮᱵᱚᱦᱟᱨ ᱮᱫᱟ᱾ ᱱᱤᱛᱚᱜ ᱫᱚ ᱛᱮᱥᱟᱨ ᱡᱟᱦᱟᱸ ᱫᱚ ᱦᱩᱭᱩᱜ ᱠᱟᱱᱟ ᱡᱟᱦᱟᱱᱟᱜ ᱛᱮ᱾ ᱱᱚᱣᱟ ᱫᱚ ᱪᱮᱫ ᱞᱮᱠᱟ? ᱱᱚᱣᱟ ᱫᱚ ᱤᱝᱞᱤᱥ ᱛᱮᱫᱚ ᱠᱚᱡᱽ ᱠᱚ ᱞᱟᱹᱭ ᱮᱫᱟ᱾ ᱪᱮᱫ ᱞᱮᱠᱟ? ᱡᱮᱢᱚᱱ ᱢᱮᱰ ᱯᱷᱨᱚᱢ, ᱡᱟᱦᱟᱱᱟᱜ ᱜᱮ ᱢᱮᱰ ᱯᱷᱨᱚᱢ, ᱚᱛᱷᱚᱵᱟ ᱞᱟᱹᱰᱩ ᱦᱩᱭ ᱫᱟᱲᱮᱭᱟᱜᱼᱟ᱾ ᱞᱟᱹᱰᱩ ᱡᱩᱫᱤ ᱵᱮᱱᱟᱜᱼᱟ, ᱢᱮᱰ ᱯᱷᱨᱚᱢ ᱢᱤᱞᱠ, ᱦᱮᱸ ᱥᱮ, ᱛᱚᱣᱟ ᱠᱷᱚᱱᱟᱜ ᱨᱚᱥᱚᱜᱳᱞᱞᱟ ᱠᱚ ᱵᱮᱱᱟᱜᱼᱟ, ᱡᱚᱵᱮ ᱞᱟᱹᱰᱩ ᱠᱚ, ᱛᱟᱦᱞᱮ ᱢᱮᱰ ᱯᱷᱨᱚᱢ ᱢᱤᱞᱠ, ᱦᱚᱸᱜᱼᱚ ᱱᱚᱝᱠᱟ ᱠᱷᱚᱱᱟᱜ, ᱡᱟᱦᱟᱱᱟᱜ ᱠᱷᱚᱱᱟᱜ ᱥᱮ ᱡᱟᱦᱟᱱᱟᱜ ᱛᱮ ᱵᱮᱱᱟᱣ, ᱚᱱᱮ ᱚᱱᱟ ᱠᱷᱮᱛᱨᱮ ᱱᱚᱣᱟ ᱯᱷᱨᱚᱢ ᱫᱚᱵᱚᱱ ᱵᱮᱵᱚᱦᱟᱨ ᱮᱫᱟ᱾ ᱚᱛᱷᱚᱵᱟ ᱵᱚᱱ ᱞᱟᱹᱭ ᱫᱟᱲᱮᱭᱟᱜᱼᱟ ᱥᱟᱯᱷᱟᱨᱤᱝ ᱯᱷᱨᱚᱢ ᱯᱷᱤᱵᱷᱟᱨ᱾ ᱛᱟᱦᱞᱮ ᱯᱷᱤᱵᱷᱟᱨ ᱥᱮ ᱟᱡᱟᱨ ᱛᱮ ᱥᱮ ᱨᱩᱣᱟᱹ ᱦᱟᱹᱥᱩ ᱛᱮ ᱵᱷᱩᱜᱟᱹᱜ ᱠᱟᱱᱟᱭ, ᱦᱮᱸ ᱥᱮ᱾ ᱦᱚᱸᱜᱼᱚ ᱱᱚᱣᱟ ᱠᱷᱮᱛᱨᱮ ᱫᱚ ᱡᱟᱦᱟᱱᱟᱜ ᱛᱮ ᱵᱚᱱ, ᱥᱟᱱᱛᱟᱲ ᱛᱮ ᱵᱚᱱ ᱞᱟᱹᱭᱫᱟ, ᱚᱱᱟ ᱫᱚ ᱱᱚᱰᱮ ᱯᱷᱨᱚᱢ ᱵᱚᱱ ᱵᱮᱵᱚᱦᱟᱨ ᱮᱫᱟ᱾ ᱯᱷᱨᱚᱢ ᱨᱮᱱᱟᱜ ᱯᱩᱱᱟᱜ ᱞᱟᱜᱟᱛ ᱚᱱᱟ ᱫᱚ ᱦᱩᱭᱩᱜ ᱠᱟᱱᱟ ᱢᱤᱫ ᱚᱠᱛᱚ ᱠᱷᱚᱱ, ᱢᱤᱫᱴᱮᱱ ᱚᱠᱛᱚ ᱠᱷᱚᱱ ᱟᱨ ᱢᱤᱫᱴᱮᱱ᱾ ᱡᱮᱢᱚᱱ ᱡᱟᱦᱟᱱᱟᱜ ᱥᱴᱟᱨᱴᱚᱜ ᱠᱟᱱᱟ, ᱥᱴᱟᱨᱴ ᱯᱷᱨᱚᱢ 10 AM᱾ ᱛᱟᱦᱞᱮ ᱡᱮᱢᱚᱱ ᱥᱠᱩᱞ ᱥᱴᱟᱨᱴᱚᱜᱼᱟ 10ᱴᱟ ᱠᱷᱚᱱᱟᱜ ᱥᱮ 11ᱴᱟ ᱠᱷᱚᱱᱟᱜ, ᱚᱱᱮ ᱚᱱᱠᱟᱱ ᱠᱷᱮᱛᱨᱮ ᱱᱚᱣᱟ ᱯᱷᱨᱚᱢ ᱵᱚᱱ ᱵᱮᱵᱚᱦᱟᱨ ᱮᱫᱟ᱾ ᱚᱛᱷᱚᱵᱟ ᱱᱤᱛᱚᱜ ᱠᱷᱚᱱ, ᱯᱷᱨᱚᱢ ᱱᱟᱣ, ᱱᱤᱛᱚᱜ ᱠᱷᱚᱱ, ᱦᱮᱸ ᱥᱮ, ᱦᱚᱸᱜᱼᱚ ᱱᱚᱝᱠᱟᱱ ᱠᱷᱮᱛᱨᱮ ᱱᱚᱣᱟ ᱯᱷᱨᱚᱢ ᱯᱨᱤᱯᱳᱡᱤᱥᱚᱱ ᱵᱚᱱ ᱵᱮᱵᱚᱦᱟᱨ ᱮᱫᱟ᱾ ᱱᱤᱛᱚᱜ ᱵᱚᱱ ᱧᱮᱞᱟ ᱛᱮᱥᱟᱨᱟᱜ ᱯᱨᱤᱯᱳᱡᱤᱥᱚᱱ, ᱡᱟᱦᱟᱸ ᱫᱚ ᱦᱩᱭᱩᱜ ᱠᱟᱱᱟ ᱩᱭᱤᱛᱷ᱾ ᱱᱚᱣᱟ ᱩᱭᱤᱛᱷ ᱚᱠᱟ ᱠᱚᱨᱮ ᱞᱟᱜᱟᱛᱚᱜ ᱠᱟᱱᱟ? ᱱᱚᱰᱮ ᱯᱳᱭᱞᱳ ᱨᱮᱜᱮ ᱵᱚᱱ ᱧᱮᱞ ᱮᱫᱟ ᱡᱟᱦᱟᱱᱟᱜ ᱛᱮ, ᱡᱟᱦᱟᱱᱟᱜ ᱛᱮ, ᱡᱟᱦᱟᱱᱟᱜ ᱛᱮ ᱡᱟᱦᱟᱱᱟᱜ ᱠᱚᱨᱟᱣ᱾ ᱡᱮᱢᱚᱱ ᱢᱤᱫᱴᱮᱱ ᱰᱨᱚᱭᱤᱝ, ᱰᱨᱚᱭᱤᱝ ᱩᱭᱤᱛᱷ ᱯᱮᱱᱥᱤᱞ, ᱦᱮᱸ ᱥᱮ᱾ ᱛᱟᱦᱞᱮ ᱯᱮᱱᱥᱤᱞ ᱛᱮ ᱰᱨᱚᱭᱤᱝ ᱮ ᱠᱚᱨᱟᱣ ᱮᱫᱟ᱾ ᱚᱛᱷᱚᱵᱟ ᱚᱞ ᱫᱟᱭ ᱨᱟᱭᱤᱴ ᱩᱭᱤᱛᱷ ᱯᱮᱱ, ᱠᱚᱞᱚᱢ ᱛᱮ ᱚᱞ ᱫᱟᱭ, ᱡᱟᱦᱟᱱᱟᱜ ᱛᱮ᱾ ᱦᱚᱸᱜᱼᱚ ᱱᱚᱝᱠᱟᱱ ᱠᱷᱮᱛᱨᱮ ᱟᱵᱚ ᱱᱚᱣᱟ ᱩᱭᱤᱛᱷ ᱠᱟᱛᱷᱟ ᱫᱚᱵᱚᱱ ᱵᱮᱵᱚᱦᱟᱨᱟ᱾ ᱚᱛᱷᱚᱵᱟ ᱜᱮᱫ ᱫᱟᱭ, ᱠᱟᱴ ᱩᱭᱤᱛᱷ knife." ᱦᱮᱸ ᱥᱮ, ᱪᱷᱩᱨᱤ ᱛᱮ ᱜᱮᱫ ᱫᱟᱭ᱾ ᱦᱚᱸᱜᱼᱚ ᱱᱚᱝᱠᱟᱱ ᱠᱷᱮᱛᱨᱮ ᱱᱚᱣᱟ ᱣᱤᱛᱷ ᱯᱨᱤᱯᱳᱡᱤᱥᱚᱱ ᱵᱚᱱ ᱵᱮᱵᱚᱦᱟᱨᱟ᱾ ᱱᱚᱣᱟ ᱯᱚᱨᱮ ᱫᱚ ᱦᱩᱭᱩᱜ ᱠᱟᱱᱟ ᱥᱟᱶᱛᱮ᱾ ᱤᱝᱨᱮᱡᱤ ᱛᱮ ᱡᱟᱦᱟᱸ ᱫᱚᱠᱚ ᱞᱟᱹᱭᱫᱟ ᱠᱳᱢᱯᱟᱱᱤ᱾ ᱪᱮᱫ ᱞᱮᱠᱟ ᱱᱚᱣᱟ ᱫᱚ? "He lives with his father." ᱟᱡ ᱵᱟᱵᱟ ᱥᱟᱶᱛᱮ ᱛᱟᱦᱮᱱ ᱜᱮᱭᱟᱭ᱾ ᱛᱟᱦᱞᱮ ᱣᱤᱛᱷ his father, ᱚᱱᱟ ᱫᱚ ᱥᱟᱶᱛᱮ, ᱱᱚᱜᱼᱚ ᱱᱚᱝᱠᱟᱱ ᱠᱷᱮᱛᱨᱮ ᱵᱮᱵᱚᱦᱟᱨᱚᱜᱼᱟ᱾ ᱚᱛᱷᱚᱵᱟ ᱤᱧ ᱟᱢ ᱥᱟᱶ ᱤᱧ ᱪᱟᱞᱟᱜᱼᱟ, ᱣᱤᱛᱷ ᱤᱭᱩ, ᱟᱢ ᱥᱟᱶᱛᱮ, ᱱᱚᱜᱼᱚ ᱱᱚᱝᱠᱟᱱ ᱠᱷᱮᱛᱨᱮ ᱣᱤᱛᱷ ᱯᱨᱤᱯᱳᱡᱤᱥᱚᱱ ᱵᱚᱱ ᱵᱮᱵᱚᱦᱟᱨᱟ᱾ ᱛᱮᱥᱟᱨᱟᱜ ᱡᱟᱦᱟᱸ ᱞᱟᱜᱟᱛ, ᱚᱱᱟ ᱫᱚ ᱦᱩᱭᱩᱜ ᱠᱟᱱᱟ ᱠᱷᱟᱹᱛᱤᱨ᱾ ᱠᱷᱟᱹᱛᱤᱨ ᱫᱚ ᱪᱮᱫ ᱞᱮᱠᱟ? ᱡᱮᱢᱚᱱ, ᱥᱤᱵᱷᱟᱨᱤᱝ ᱣᱤᱛᱷ ᱠᱳᱞᱰ᱾ ᱛᱟᱦᱞᱮ ᱥᱤᱵᱷᱟᱨᱤᱝ, ᱫᱚᱢᱮ ᱛᱷᱟᱨ ᱛᱷᱟᱨᱟᱜ ᱠᱟᱱᱟᱭ᱾ ᱪᱮᱫ ᱠᱷᱟᱹᱛᱤᱨᱮ ᱛᱷᱟᱨ ᱛᱷᱟᱨᱟᱜ ᱠᱟᱱᱟ? ᱣᱤᱛᱷ ᱠᱳᱞᱰ᱾ ᱠᱳᱞᱰ ᱥᱮ ᱨᱮᱭᱟᱲ ᱠᱷᱟᱹᱛᱤᱨᱮ ᱛᱷᱟᱨ ᱛᱷᱟᱨᱟᱜ ᱠᱟᱱᱟ᱾ ᱱᱚᱜᱼᱚ ᱱᱚᱝᱠᱟ ᱠᱷᱟᱹᱛᱤᱨ ᱥᱮ ᱠᱚᱡᱽ, ᱱᱚᱣᱟ ᱦᱚᱸ ᱣᱤᱛᱷ ᱵᱚᱱ ᱵᱮᱵᱚᱦᱟᱨ ᱜᱮᱭᱟ᱾ ᱱᱤᱭᱟᱹ ᱠᱚᱫᱚ ᱛᱟᱦᱮᱸ ᱠᱟᱱᱟ ᱣᱤᱛᱷ ᱨᱮᱱᱟᱜ ᱞᱟᱜᱟᱛ᱾ ᱱᱤᱭᱟᱹ ᱯᱚᱨᱮ ᱵᱚᱱ ᱧᱮᱞᱟ ᱯᱷᱚᱨ᱾ ᱱᱚᱣᱟ ᱯᱷᱚᱨ ᱯᱨᱤᱯᱳᱡᱤᱥᱚᱱ ᱨᱮᱱᱟᱜ ᱠᱤᱪᱷᱩ ᱞᱟᱜᱟᱛ᱾ ᱯᱷᱚᱨ ᱯᱳᱭᱞᱳ ᱨᱮᱜᱮ ᱡᱟᱦᱟᱸ ᱫᱚᱵᱚᱱ ᱧᱮᱞ ᱮᱫᱟ, ᱱᱚᱣᱟ ᱫᱚ ᱠᱚᱡᱽ ᱥᱮ ᱠᱟᱨᱚᱱ, ᱵᱟᱝᱞᱟᱛᱮ ᱡᱟᱦᱟᱸ ᱫᱚᱠᱚ ᱞᱟᱹᱭᱫᱟ, ᱚᱱᱟ ᱫᱚ ᱥᱟᱱᱛᱟᱲᱤ ᱛᱮ ᱡᱟᱦᱟᱱᱟᱜ ᱠᱷᱟᱹᱛᱤᱨ ᱵᱚᱱ ᱞᱟᱹᱭᱟ᱾ ᱚᱱᱟ ᱠᱟᱨᱚᱱ ᱜᱮ ᱱᱚᱰᱮ ᱵᱮᱵᱚᱦᱟᱨᱚᱜᱼᱟ ᱯᱷᱚᱨ ᱫᱚ᱾ ᱡᱮᱢᱚᱱ ᱰᱟᱭᱮᱰ ᱯᱷᱚᱨ, ᱥᱮ ᱜᱚᱡ ᱞᱮᱱᱟᱭ, ᱥᱮ ᱜᱩᱡᱩᱜ ᱟᱠᱚ, ᱡᱮᱢᱚᱱ ᱯᱮᱴᱨᱤᱭᱚᱴ ᱠᱚ, ᱥᱚᱭᱱᱤᱠ ᱠᱚ, ᱰᱟᱭᱮᱰ ᱯᱷᱚᱨ his country. ᱛᱟᱦᱞᱮ ᱟᱠᱚᱣᱟᱜ ᱫᱤᱥᱚᱢ ᱞᱟᱹᱜᱤᱫ ᱩᱱᱠᱩ ᱠᱚ ᱜᱩᱡᱩᱜᱼᱟ, ᱞᱟᱹᱜᱤᱫ᱾ ᱥᱮ ᱡᱟᱦᱟᱸᱭ ᱦᱚᱭᱛᱳ ᱫᱚᱢᱮ ᱪᱮᱪᱟᱜ ᱠᱟᱱᱟᱭ, ᱠᱨᱟᱭ ᱯᱷᱚᱨ ᱦᱮᱞᱯ, ᱥᱮ ᱞᱟᱹᱭ ᱫᱟᱲᱮᱭᱟᱜᱼᱟ ᱵᱚᱱ ᱢᱮᱰᱤᱥᱤᱱ ᱯᱷᱚᱨ ᱠᱳᱞᱰ, ᱥᱮ ᱨᱮᱭᱟᱲ ᱞᱟᱹᱜᱤᱫ ᱛᱮ ᱱᱚᱣᱟ ᱨᱟᱱ ᱠᱚᱫᱚ᱾ ᱛᱟᱦᱞᱮ ᱠᱚᱡᱽ ᱥᱮ ᱞᱟᱜᱟᱫ, ᱱᱚᱜᱼᱚ ᱱᱚᱝᱠᱟᱱ ᱠᱷᱮᱛᱨᱮ ᱱᱚᱣᱟ ᱯᱷᱚᱨ ᱵᱚᱱ ᱵᱮᱵᱚᱦᱟᱨ ᱫᱟᱲᱮᱭᱟᱜᱼᱟ᱾ ᱱᱤᱛᱚᱜ ᱫᱚᱥᱟᱨ ᱞᱟᱜᱟᱨ ᱡᱟᱦᱟᱸ ᱫᱚ ᱦᱩᱭᱩᱜ ᱠᱟᱱᱟ ᱚᱠᱛᱚ ᱫᱷᱩᱨᱤᱭᱟᱹ, ᱢᱤᱫ ᱚᱠᱛᱚ ᱫᱷᱩᱨᱤᱭᱟᱹ ᱠᱷᱮᱛᱨᱮ ᱦᱚᱸ ᱱᱚᱣᱟ ᱯᱷᱚᱨ ᱵᱚᱱ ᱵᱮᱵᱚᱦᱟᱨᱟ᱾ ᱡᱮᱢᱚᱱ ᱨᱮᱱᱤᱝ ᱯᱷᱚᱨ 2 ᱟᱣᱟᱨᱥ ᱥᱮ ᱮᱱ ᱟᱣᱟᱨ, ᱛᱟᱦᱞᱮ 1 ᱜᱷᱚᱱᱴᱟ ᱫᱷᱩᱨᱤᱭᱟᱹ, 1 ᱜᱷᱚᱱᱴᱟ ᱫᱷᱩᱨᱤᱭᱟᱹ ᱫᱟᱜ ᱞᱮᱫᱟᱭ᱾ ᱥᱮ ᱣᱮᱴᱤᱝ ᱯᱷᱚᱨ 15 ᱢᱤᱱᱤᱴᱥ, ᱛᱟᱦᱞᱮ ᱣᱮᱴᱤᱝ ᱯᱷᱚᱨ ᱥᱮ ᱟᱢ ᱠᱷᱟᱹᱛᱤᱨ ᱥᱮ 15 ᱢᱤᱱᱤᱴ ᱫᱷᱚᱨᱮ ᱟᱢ ᱞᱟᱹᱜᱤᱫ ᱤᱧ ᱛᱟᱺᱜᱤ ᱞᱮᱫᱟ, ᱚᱱᱠᱟ ᱣᱮᱴᱤᱝ ᱯᱷᱚᱨ᱾ ᱛᱟᱦᱞᱮ ᱢᱤᱫ ᱚᱠᱛᱚ ᱫᱷᱩᱨᱤᱭᱟᱹ ᱱᱚᱰᱮ ᱱᱚᱣᱟ ᱯᱷᱚᱨ ᱯᱨᱤᱯᱳᱡᱤᱥᱚᱱ ᱵᱚᱱ ᱵᱮᱵᱚᱦᱟᱨ ᱮᱫᱟ᱾ ᱱᱤᱛᱚᱜ ᱫᱚᱵᱚᱱ ᱧᱮᱞᱟ ᱛᱮᱦᱮᱧ ᱱᱚᱣᱟ ᱵᱷᱤᱰᱤᱭᱳ ᱨᱮᱱᱟᱜ ᱢᱩᱪᱟᱹᱫ ᱯᱨᱤᱯᱳᱡᱤᱥᱚᱱ, ᱱᱚᱣᱟ ᱫᱚ ᱦᱩᱭᱩᱜ ᱠᱟᱱᱟ ᱵᱟᱭ᱾ ᱱᱚᱣᱟ ᱫᱚ ᱵᱟᱭ ᱫᱚ ᱚᱠᱟ ᱠᱚᱨᱮ ᱵᱚᱱ ᱵᱮᱵᱚᱦᱟᱨᱟ? ᱡᱮᱢᱚᱱ ᱡᱟᱦᱟᱱᱟᱜ ᱛᱮ, ᱡᱮᱢᱚᱱ ᱩᱱᱤ ᱦᱮᱡ ᱮᱱᱟᱭ ᱵᱟᱥ ᱛᱮ, ᱦᱮᱸ ᱥᱮ? ᱛᱟᱦᱞᱮ ᱵᱟᱭ ᱵᱟᱥ, ᱚᱛᱷᱚᱵᱟ ᱪᱤᱴᱷᱤ ᱦᱮᱡ ᱮᱱᱟ ᱵᱟᱭ ᱯᱳᱥᱴ, ᱢᱟᱱᱮ ᱯᱳᱥᱴ ᱛᱟᱞᱟᱛᱮ ᱪᱤᱴᱷᱤ ᱦᱮᱡ ᱮᱱᱟ᱾ ᱦᱚᱸᱜᱼᱚ ᱱᱚᱝᱠᱟᱱ ᱠᱷᱮᱛᱨᱮ ᱟᱵᱚ ᱱᱚᱣᱟ ᱵᱟᱭ ᱠᱟᱛᱷᱟ ᱫᱚᱵᱚᱱ ᱵᱮᱵᱚᱦᱟᱨᱟ᱾ ᱚᱛᱷᱚᱵᱟ ᱛᱤ ᱛᱮ ᱟᱹᱜᱩ ᱠᱮᱫᱟᱭ, ᱵᱟᱭ ᱦᱮᱱᱰ, ᱦᱮᱸ ᱥᱮ? ᱦᱚᱸᱜᱼᱚ ᱱᱚᱣᱟ ᱠᱷᱮᱛᱨᱮ ᱡᱟᱦᱟᱱᱟᱜ ᱛᱮ ᱵᱟᱭ ᱱᱚᱣᱟ ᱯᱨᱤᱯᱳᱡᱤᱥᱚᱱ ᱵᱚᱱ ᱵᱮᱵᱚᱦᱟᱨ ᱮᱫᱟ᱾ ᱫᱚᱥᱟᱨᱟᱜ ᱞᱟᱜᱟᱨ ᱫᱚ ᱦᱩᱭᱩᱜ ᱠᱟᱱᱟ ᱥᱩᱯᱩᱨ, ᱢᱟᱱᱮ ᱥᱳᱨ, ᱥᱳᱨ ᱨᱮ ᱛᱟᱦᱮᱸ ᱞᱮᱱᱠᱷᱟᱱ᱾ ᱡᱮᱢᱚᱱ ᱥᱮᱴ ᱵᱟᱭ ᱦᱤᱢ, ᱩᱱᱤ ᱥᱳᱨ ᱨᱮ ᱫᱩᱲᱩᱵ ᱟᱠᱟᱱᱟᱭ᱾ ᱦᱚᱸᱜᱼᱚ ᱱᱚᱝᱠᱟᱱ ᱠᱷᱮᱛᱨᱮ ᱱᱚᱣᱟ ᱥᱩᱯᱩᱨ ᱥᱮ ᱵᱟᱭ, ᱡᱟᱦᱟᱸ ᱥᱩᱯᱩᱨ ᱠᱷᱮᱛᱨᱮ ᱵᱚᱱ ᱵᱮᱵᱚᱦᱟᱨ ᱮᱫᱟ ᱵᱟᱭ ᱯᱨᱤᱯᱳᱡᱤᱥᱚᱱ᱾ ᱚᱛᱷᱚᱵᱟ ᱡᱮᱢᱚᱱ ᱞᱟᱹᱭ ᱜᱟᱱᱚᱜᱼᱟ ᱵᱮᱠ ᱵᱟᱭ 7 PM, ᱥᱮ 7ᱴᱟ ᱥᱳᱨ ᱥᱳᱨ, ᱢᱟᱱᱮ 7ᱴᱟ ᱠᱟᱪᱷᱟ ᱠᱟᱪᱷᱤ ᱥᱚᱢᱚᱭ ᱨᱮ ᱟᱡ ᱮ ᱨᱩᱣᱟᱹᱲᱟᱭ᱾ ᱦᱚᱸᱜᱼᱚ ᱱᱚᱝᱠᱟᱱ ᱠᱷᱮᱛᱨᱮ ᱦᱚᱸ ᱱᱚᱣᱟ ᱥᱩᱯᱩᱨ, ᱡᱟᱦᱟᱸ ᱵᱟᱭ ᱯᱨᱤᱯᱳᱡᱤᱥᱚᱱ ᱵᱚᱱ ᱵᱮᱵᱚᱦᱟᱨ ᱫᱟᱲᱮᱭᱟᱜᱼᱟ᱾ ᱱᱤᱭᱟᱹ ᱯᱚᱨᱮ ᱡᱟᱦᱟᱸ ᱫᱚᱵᱚᱱ ᱧᱮᱞ ᱮᱫᱟ, ᱡᱟᱦᱟᱸᱭ ᱫᱟᱨᱟ ᱚᱞ᱾ ᱡᱟᱦᱟᱸᱭ ᱫᱟᱨᱟ ᱚᱞ, ᱡᱮᱢᱚᱱ ᱚᱞ ᱪᱮᱢᱮᱫ ᱯᱚᱛᱚᱵ, ᱨᱤᱴᱮᱱ ᱵᱟᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱦᱮᱸ ᱥᱮ, ᱨᱤᱴᱮᱱ ᱵᱟᱭ, ᱦᱚᱸᱜᱼᱚ ᱱᱚᱝᱠᱟᱱ ᱠᱷᱮᱛᱨᱮ ᱦᱚᱸ ᱟᱵᱚ ᱱᱚᱜᱼᱚᱭ ᱵᱟᱭ ᱯᱨᱤᱯᱳᱡᱤᱥᱚᱱ ᱵᱚᱱ ᱵᱮᱵᱚᱦᱟᱨ ᱮᱫᱟ᱾ ᱱᱚᱣᱟ ᱛᱟᱭᱱᱚᱢ ᱯᱩᱱᱟᱜ ᱞᱟᱜᱟᱫ ᱡᱟᱦᱟᱸ ᱫᱚ ᱦᱩᱭᱩᱜ ᱠᱟᱱᱟ ᱚᱠᱛᱚ ᱵᱷᱤᱛᱨᱤ ᱨᱮ, ᱢᱤᱫᱴᱮᱱ ᱚᱠᱛᱚ ᱵᱷᱤᱛᱨᱤ ᱨᱮ ᱡᱟᱦᱟᱱᱟᱜ ᱮᱯᱞᱤᱠᱮᱥᱚᱱ ᱠᱚ ᱦᱚᱭᱛᱳ ᱥᱟᱵᱢᱤᱴ ᱠᱚ ᱞᱟᱹᱭ ᱠᱟᱫᱟ, ᱵᱟᱭ 15 ᱢᱮ, ᱛᱟᱦᱞᱮ 15 ᱢᱮ ᱵᱷᱤᱛᱨᱤ ᱨᱮ ᱱᱚᱣᱟ ᱮᱯᱞᱤᱠᱮᱥᱚᱱ ᱠᱚ ᱥᱟᱵᱢᱤᱴ ᱦᱩᱭᱩᱜᱼᱟ᱾ ᱱᱚᱜᱼᱚ ᱱᱚᱝᱠᱟ ᱠᱷᱮᱛᱨᱮ ᱱᱚᱣᱟ ᱵᱟᱭ ᱯᱨᱤᱯᱳᱡᱤᱥᱚᱱ ᱵᱚᱱ ᱵᱮᱵᱚᱦᱟᱨᱟ᱾ ᱚᱱᱟ ᱯᱚᱨᱮ ᱢᱩᱪᱟᱹᱫ ᱡᱟᱦᱟᱸ ᱞᱟᱜᱟᱫ, ᱚᱱᱟ ᱫᱚ ᱦᱩᱭᱩᱜ ᱠᱟᱱᱟ ᱚᱛᱚᱢ ᱛᱟᱭᱚᱢ᱾ ᱚᱛᱚᱢ ᱛᱟᱭᱚᱢ ᱫᱚ ᱪᱮᱫ ᱞᱮᱠᱟ? ᱡᱮᱢᱚᱱ ᱚᱣᱟᱱ ᱵᱟᱭ ᱚᱣᱟᱱ, ᱢᱤᱫ ᱦᱚᱲ ᱯᱚᱨᱮ ᱟᱨ ᱢᱤᱫ ᱦᱚᱲ, ᱚᱱᱠᱟᱱ ᱠᱷᱮᱛᱨᱮ ᱱᱚᱣᱟ ᱫᱚᱵᱚᱱ ᱵᱮᱵᱚᱦᱟᱨᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱫᱷᱟᱹᱵᱤᱡ ᱜᱮ᱾ ᱟᱨᱚ ᱫᱟᱨᱟᱭ ᱠᱟᱱ ᱵᱷᱤᱰᱤᱭᱳ ᱠᱚᱨᱮ ᱯᱨᱤᱯᱳᱡᱤᱥᱚᱱ ᱤᱫᱤ ᱠᱟᱛᱮ ᱟᱨᱚ ᱵᱚᱱ ᱵᱟᱲᱟᱭᱟ᱾ ᱥᱟᱱᱟᱢ ᱠᱚᱴᱷᱮᱱ ᱟᱨᱫᱟᱥ, ᱱᱚᱣᱟ ᱪᱮᱱᱮᱞ ᱥᱟᱵᱥᱠᱨᱟᱭᱤᱵ ᱠᱟᱛᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾